ᱟᱪᱪᱷᱟ, ᱟᱪᱪᱷᱟ, ᱴᱷᱤᱠ ᱜᱮᱭᱟ, ᱱᱤᱛᱚᱜ ᱫᱚ ᱠᱷᱟᱹᱞᱤ ᱡᱷᱚᱞᱚᱠ ᱜᱮᱵᱚᱱ ᱟᱸᱡᱚᱢᱟ᱾ ᱮᱜᱳ ᱪᱟᱢᱯᱟ ᱵᱟᱦᱟ, ᱵᱩᱨᱩ ᱫᱷᱟᱨᱮ ᱨᱮᱱ ᱵᱟᱦᱟ, ᱦᱟᱠᱟᱱ ᱥᱚᱛᱮ ᱟᱸᱫᱳᱲᱟ᱾ ᱛᱚᱲᱮᱜᱚᱲ ᱯᱩᱠᱷᱨᱤ ᱨᱮ ᱰᱟᱺᱜᱩᱣᱟᱹ ᱢᱮᱱᱟᱭ ᱠᱟᱛᱞᱟ ᱦᱟᱹᱠᱩ, ᱨᱚᱴᱮ ᱴᱤᱯᱤ ᱴᱤᱯᱤ ᱯᱮᱲᱟᱭ ᱥᱮᱴᱮᱨ ᱠᱮᱫ ᱠᱚ, ᱟᱦᱟᱨ ᱛᱟᱞᱟ ᱠᱟᱛᱞᱟ ᱦᱟᱹᱠᱩᱭ ᱠᱷᱟᱫᱽ ᱵᱟᱫᱟᱜ ᱠᱟᱱᱟ᱾ ᱚᱱᱟ ᱮᱱᱤᱢᱮᱥᱚᱱ ᱵᱮᱱᱟᱣ ᱟᱠᱟᱱᱟ ᱫᱤᱞᱞᱤ ᱠᱷᱚᱱ ᱜᱮ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱥᱤᱫᱷᱟᱹ ᱱᱤᱛᱚᱜ ᱢᱮᱱᱟᱜ ᱵᱚᱱᱟ, ᱢᱤᱫ ᱜᱚᱢᱠᱮ ᱵᱚᱱ ᱧᱟᱢ ᱟᱠᱟᱫ ᱠᱤᱱᱟ ᱟᱵᱚ ᱛᱟᱞᱟᱨᱮ, ᱟᱵᱚ ᱛᱟᱞᱟᱨᱮ ᱥᱤᱫᱷᱟᱹ ᱥᱮᱴᱮᱨ ᱢᱮᱱᱟᱜ ᱠᱤᱱ ᱛᱟᱦᱮᱸᱱ᱾ ᱱᱤᱛᱚᱜ ᱜᱚᱢᱠᱮ ᱛᱟᱹᱠᱤᱱ ᱥᱟᱞᱟᱜ ᱥᱤᱫᱷᱟᱹ ᱵᱚᱱ ᱨᱚᱯᱚᱲᱟ ᱛᱮᱦᱮᱧ ᱥᱤᱱᱮᱢᱟ ᱡᱚᱜᱚᱛ ᱨᱮ, ᱵᱟᱝᱠᱷᱟᱱ ᱥᱮᱨᱮᱧ ᱡᱚᱜᱚᱛ ᱨᱮ᱾ ᱡᱩᱫᱤ ᱥᱮᱨᱮᱧ ᱨᱮᱱᱟᱜ ᱠᱟᱛᱷᱟ ᱵᱚᱱ ᱞᱟᱹᱭᱟ, ᱞᱟᱦᱟᱛᱮ ᱡᱟᱦᱟᱸ ᱰᱤᱥ ᱨᱮᱱᱟᱜ ᱠᱟᱛᱷᱟ ᱵᱚᱱ ᱢᱮᱱᱟ, ᱢᱮᱱᱫᱚ ᱨᱤᱞ, ᱡᱮᱛᱮ ᱵᱮᱲᱮ ᱨᱤᱞ ᱛᱮ, ᱴᱮᱯ ᱛᱮ ᱡᱟᱦᱟᱸ ᱥᱮᱨᱮᱧ ᱟᱸᱡᱚᱢᱚᱜ ᱠᱟᱱ ᱛᱟᱦᱮᱸᱱ, ᱩᱱ ᱚᱠᱛᱚ ᱨᱤᱱᱤᱡ ᱢᱤᱫ ᱥᱤᱝᱜᱚᱨ ᱟᱵᱚ ᱥᱟᱞᱟᱜ ᱢᱮᱱᱟᱜ ᱠᱤᱱᱟ᱾ ᱥᱤᱫᱷᱟᱹ ᱩᱱᱠᱤᱱᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ, ᱡᱚᱦᱟᱨ᱾ ᱟᱹᱞᱤᱧ ᱜᱮ ᱥᱤᱢᱚᱞ ᱴᱩᱰᱩ, ᱟᱹᱛᱩ ᱛᱟᱹᱞᱤᱧ ᱵᱟᱱᱟᱞᱚᱯᱟ, ᱯᱳᱥᱴ ᱢᱩᱥᱟᱵᱟᱱᱤ, ᱛᱷᱟᱱᱟ ᱢᱩᱥᱟᱵᱟᱱᱤ, ᱰᱤᱥᱴ ᱥᱤᱝᱵᱷᱩᱢ, ᱡᱷᱟᱲᱠᱷᱚᱸᱰ᱾ ᱟᱫᱚ ᱜᱚᱢᱠᱮ, ᱛᱮᱦᱮᱧ ᱟᱹᱵᱤᱱᱟᱜ ᱥᱮᱨᱮᱧ ᱛᱤᱥ ᱠᱷᱚᱱ ᱨᱤᱞᱤᱡᱽ ᱞᱮᱱᱟ? ᱥᱟᱱᱛᱟᱲ ᱥᱚᱢᱟᱡᱽ ᱨᱮ ᱡᱚᱵ ᱛᱚᱠ ᱨᱮᱠᱚᱨᱰᱤᱝ ᱨᱮᱱᱟᱜ ᱯᱨᱚᱥᱤᱰᱤᱝ, ᱢᱮᱱᱠᱷᱟᱱ ᱨᱮᱠᱚᱨᱰ ᱡᱟᱦᱟᱸ ᱵᱚᱱ ᱨᱮᱠᱚᱨᱰᱮᱫ ᱛᱟᱦᱮᱱ, ᱢᱮᱱᱫᱚ ᱨᱮᱠᱚᱨᱰ ᱠᱟᱛᱮ ᱡᱟᱦᱟᱸ ᱡᱤᱱᱤᱥ ᱦᱚᱲ ᱠᱚ ᱟᱸᱡᱚᱢᱮᱫ ᱛᱟᱦᱮᱱ, ᱱᱚᱣᱟ ᱛᱤᱥ ᱠᱷᱚᱱ ᱦᱮᱡ ᱮᱱᱟ? ᱟᱨ ᱪᱮᱫ ᱞᱮᱠᱟᱨᱮ ᱟᱵᱚ ᱛᱟᱞᱟᱨᱮ ᱪᱮ ᱛᱮᱦᱮᱧ ᱱᱚᱣᱟ ᱠᱮᱥᱮᱴ ᱨᱮᱱᱟᱜ ᱯᱟᱥᱱᱟᱣ ᱪᱟᱞᱟᱣ ᱮᱱᱟ? ᱚᱠᱟ ᱥᱟᱞ ᱨᱮ ᱱᱚᱣᱟ ᱠᱚ ᱦᱩᱭ ᱞᱮᱱᱟ? ᱟᱨ ᱩᱱ ᱚᱠᱛᱚ ᱨᱮ ᱚᱠᱟ ᱥᱮᱨᱮᱧ ᱟᱹᱵᱤᱱᱟᱜ ᱯᱷᱮᱢᱚᱥ ᱛᱟᱦᱮᱸ ᱠᱟᱱᱟ? ᱯᱩᱭᱞᱩ ᱥᱮᱨᱮᱧ ᱟᱹᱵᱤᱱᱟᱜ ᱚᱠᱟ ᱛᱟᱦᱮᱸ ᱠᱟᱱᱟ? ᱯᱩᱭᱞᱩ ᱥᱮᱨᱮᱧ ᱠᱟᱛᱷᱟ ᱫᱚ ᱪᱮᱫ ᱞᱤᱧ ᱢᱮᱱᱟ, ᱯᱩᱭᱞᱩ ᱠᱮᱥᱮᱴᱥ ᱛᱟᱦᱮᱸ ᱠᱟᱱ ᱛᱟᱹᱞᱤᱧᱟ ᱯᱩᱭᱞᱩᱣᱟᱜ ᱫᱚ ᱦᱮᱞᱠᱟᱣ, ᱩᱱᱟᱹᱜ ᱚᱱᱟ ᱫᱚ ᱵᱟᱝ ᱦᱤᱴ ᱞᱮᱱᱟ᱾ ᱡᱚᱠᱷᱚᱱ ᱥᱮᱠᱮᱱᱰ ᱠᱮᱥᱮᱴ ᱟᱹᱞᱤᱧ ᱞᱤᱧ ᱵᱮᱱᱟᱣ ᱠᱮᱜᱼᱟ, ᱟᱞᱮ ᱞᱮ ᱵᱮᱱᱟᱣ ᱠᱮᱜᱼᱟ, ᱚᱱᱟ ᱫᱚ ᱪᱷᱤᱞᱠᱟᱹᱣ᱾ ᱟᱨ ᱪᱷᱤᱞᱠᱟᱹᱣ ᱨᱮᱜᱮ ᱟᱹᱞᱤᱧᱟᱜ ᱫᱚ ᱡᱟᱦᱟᱸ ᱛᱤᱱᱟᱹᱜ ᱦᱤᱴ ᱦᱤᱴ ᱥᱚᱝ ᱛᱟᱦᱮᱸ ᱠᱟᱱᱟ, ᱮᱜᱳ ᱪᱟᱢᱯᱟ ᱵᱟᱦᱟ ᱟᱨ ᱨᱟᱹᱯᱩᱫ ᱮᱱ ᱛᱤᱧᱟ ᱪᱩᱲᱤ ᱚᱲᱮᱡ ᱮᱱ ᱥᱟᱹᱲᱤ, ᱦᱤᱴ ᱥᱚᱝ ᱛᱟᱹᱞᱤᱧ ᱛᱟᱦᱮᱸ ᱠᱟᱱᱟ᱾ ᱚᱱᱟ ᱨᱮᱜᱮ ᱟᱹᱞᱤᱧ ᱫᱚ ᱨᱤᱞ ᱠᱮᱥᱮᱴ ᱫᱚᱞᱤᱧ ᱵᱮᱱᱟᱣ ᱞᱮᱫ ᱛᱟᱦᱮᱸᱫ ᱩᱱ ᱥᱚᱢᱚᱭ, 1986 ᱨᱮ᱾ ᱯᱩᱭᱞᱩ ᱡᱟᱦᱟᱸ ᱨᱤᱞ ᱠᱮᱥᱮᱴ ᱛᱟᱦᱮᱸ ᱠᱟᱱᱟ, ᱦᱳᱭ᱾ ᱟᱨ ᱤᱱᱟᱹ ᱯᱚᱨᱮ ᱱᱤᱛᱚᱜ ᱡᱩᱜᱟᱹᱱ ᱵᱟᱹᱭ ᱵᱟᱹᱭᱛᱮ ᱢᱚᱰᱮᱞ ᱤᱫᱤᱭᱮᱱᱟ᱾ ᱱᱤᱛᱚᱜ ᱵᱚᱨᱛᱚᱢᱟᱱ ᱥᱛᱷᱤᱛᱤ ᱨᱮ, ᱱᱤᱛᱚᱜᱟᱜ ᱚᱠᱛᱚ ᱨᱮ ᱥᱤᱝᱜᱚᱞ ᱞᱟᱭᱤᱱ ᱨᱮ ᱪᱮ ᱛᱮᱦᱮᱧ ᱥᱮᱨᱮᱧ ᱡᱚᱜᱚᱛ ᱨᱮ ᱚᱠᱟ ᱞᱮᱠᱟᱱ ᱥᱛᱷᱤᱛᱤ ᱵᱤᱱ ᱧᱮᱞᱮᱫᱼᱟ ᱱᱚᱣᱟ ᱥᱤᱧᱚᱛ ᱫᱤᱥᱚᱢ ᱨᱮ ᱥᱟᱱᱛᱟᱲ? ᱟᱹᱞᱤᱧ ᱫᱚ ᱱᱟᱯᱟᱭ ᱜᱮ᱾ ᱱᱤᱛᱚᱜ ᱢᱟ ᱚᱱᱟ ᱨᱤᱞ ᱠᱮᱥᱮᱴ ᱢᱟ ᱵᱟᱹᱪᱩᱜ ᱟᱹᱱᱤᱡ, ᱱᱤᱛᱚᱜ ᱫᱚ ᱥᱤᱰᱤ ᱥᱯᱩᱞ ᱦᱚᱸ ᱪᱟᱵᱟᱭᱮᱱᱟ᱾ ᱟᱨ ᱱᱤᱛᱚᱝ ᱫᱚ ᱡᱟᱦᱟᱸ ᱤᱭᱩᱴᱩᱵᱽ ᱠᱚᱨᱮ ᱜᱮᱵᱚᱱ ᱧᱮᱞ ᱵᱟᱲᱟᱭᱟ, ᱚᱱᱟ ᱜᱮ ᱱᱟᱯᱟᱭ ᱵᱩᱡᱷᱟᱹᱜ ᱠᱟᱱ ᱜᱮᱭᱟ, ᱪᱮ ᱴᱷᱤᱠ ᱜᱮᱭᱟ ᱛᱟᱦᱚᱞᱮ᱾ ᱟᱨ ᱛᱮᱦᱮᱧ ᱥᱮᱨᱮᱧ ᱪᱮᱫᱟᱜ ᱞᱟᱹᱠᱛᱤ? ᱥᱟᱶᱛᱟ ᱨᱮ ᱛᱮᱦᱮᱧ ᱟᱭᱢᱟ ᱡᱚᱜᱚᱛ ᱢᱮᱱᱟᱜᱼᱟ, ᱛᱮᱦᱮᱧ ᱥᱮᱨᱮᱧ ᱡᱚᱛᱚ ᱥᱳᱥᱟᱭᱴᱤ ᱨᱮ ᱢᱮᱱᱟᱜᱼᱟ, ᱡᱚᱛᱚ ᱵᱷᱟᱥᱟ ᱨᱮ ᱢᱮᱱᱟᱜᱼᱟ᱾ ᱛᱮᱦᱮᱧ ᱥᱟᱱᱛᱟᱲ ᱠᱚᱣᱟᱜ ᱡᱟᱦᱟᱸ ᱥᱮᱨᱮᱧ ᱫᱩᱨᱟᱹᱝ ᱨᱮᱱᱟᱜ ᱠᱟᱛᱷᱟ, ᱢᱮᱱᱫᱚ ᱥᱮᱫᱟᱭ ᱫᱚ ᱥᱮᱨᱮᱧ ᱢᱟᱱᱮ ᱪᱮᱫ ᱪᱮᱫ ᱛᱮᱵᱚᱱ ᱪᱮᱫ ᱟᱹᱜᱩ ᱞᱮᱫ ᱛᱟᱦᱮᱸᱫ᱾ ᱱᱤᱛᱚᱜ ᱨᱮᱠᱚᱨᱰᱤᱝ ᱦᱩᱭᱩᱜᱚᱜ ᱠᱟᱱᱟ᱾ ᱨᱮᱠᱚᱨᱰᱤᱝ ᱠᱟᱛᱮ ᱛᱮᱦᱮᱧ ᱱᱚᱝᱠᱟᱱᱟᱜ ᱫᱮ ᱛᱮᱦᱮᱧ 20-30 ᱵᱚᱪᱷᱚᱨ ᱠᱷᱚᱱ ᱵᱤᱥᱛᱤ ᱦᱩᱭᱩᱜ ᱠᱟᱱᱟ, ᱱᱚᱣᱟ ᱵᱚᱱ ᱟᱸᱡᱚᱢ ᱮᱫᱟ᱾ ᱮᱱᱠᱷᱟᱱ ᱱᱚᱝᱠᱟᱱᱟᱜ ᱥᱮᱨᱮᱧ ᱟᱵᱚ ᱪᱮᱫᱟᱜ ᱱᱚᱝᱠᱟᱱᱟᱜ ᱞᱟᱹᱠᱛᱤᱭᱟ? ᱞᱟᱹᱠᱛᱤ ᱫᱚ ᱧᱮᱞ ᱵᱤᱱ, ᱟᱵᱚ ᱥᱟᱱᱛᱟᱲ ᱡᱚᱜᱚᱛ ᱨᱮᱫᱚ ᱞᱟᱸᱜᱟ ᱮᱲᱮ ᱞᱟᱜᱽᱲᱮ ᱠᱚ ᱢᱮᱱᱟ, ᱯᱟᱹᱦᱤᱞ ᱠᱷᱚᱱ ᱠᱚ ᱮᱱᱮᱡ ᱟᱹᱜᱩ ᱟᱠᱟᱫ ᱛᱟᱵᱚᱱᱟ᱾ ᱚᱱᱟ ᱫᱚ ᱯᱨᱚᱛᱤ ᱨᱚᱵᱤᱵᱟᱨ ᱜᱮ ᱥᱚᱯᱛᱟᱦᱚ ᱨᱮ ᱢᱤᱫ ᱫᱷᱟᱣ ᱫᱚᱠᱚ ᱮᱱᱮᱡ ᱜᱮᱭᱟ ᱠᱚ ᱞᱟᱜᱽᱲᱮ, ᱞᱟᱸᱜᱟ ᱮᱲᱮ ᱞᱟᱜᱽᱲᱮ ᱮᱱᱮᱡ᱾ ᱫᱟᱹᱲ ᱟᱛᱮ ᱡᱟᱦᱟᱸ ᱠᱚ ᱢᱮᱱᱟ, ᱚᱱᱟ ᱫᱚ ᱫᱚᱝ᱾ ᱫᱟᱹᱲ ᱟᱛᱮ ᱡᱟᱦᱟᱸ ᱮᱱᱮᱡ ᱠᱟᱱᱟ, ᱚᱱᱟ ᱫᱚ ᱫᱚᱝ᱾ ᱡᱟᱦᱟᱸ ᱵᱟᱦᱟ ᱵᱟᱯᱞᱟ ᱨᱮᱠᱚ ᱵᱚᱱ ᱮᱱᱮᱡ ᱥᱮᱨᱮᱧᱮᱜᱼᱟ᱾ ᱟᱨ ᱛᱮᱦᱮᱧ ᱥᱤᱝᱜᱚᱞ ᱞᱟᱭᱤᱱ ᱨᱮ ᱛᱮᱦᱮᱧ ᱥᱮᱨᱮᱧ ᱡᱚᱜᱚᱛ ᱨᱮᱫᱚ ᱚᱠᱟ ᱞᱮᱠᱟᱱᱟᱜ ᱥᱮᱨᱮᱧ ᱠᱚ ᱱᱤᱛᱚᱜ ᱵᱤᱥᱛᱤ ᱪᱟᱞᱟᱜ ᱠᱟᱱᱟ? ᱢᱮᱱᱫᱚ ᱛᱮᱦᱮᱧ ᱪᱮᱫ ᱪᱮᱫ ᱥᱮᱨᱮᱧ ᱠᱚ ᱢᱮᱱᱟᱜᱼᱟ ᱟᱨ ᱚᱠᱟ ᱠᱚ ᱱᱤᱛᱚᱜ ᱠᱟᱨ ᱥᱛᱷᱤᱛᱤ ᱨᱮ ᱵᱟᱝᱠᱷᱟᱱ ᱱᱤᱛᱚᱜ ᱠᱷᱚᱱ ᱡᱩᱣᱟᱹᱱ ᱠᱚ ᱵᱤᱥᱛᱤ ᱚᱱᱟ ᱰᱟᱦᱟᱨ ᱛᱮᱠᱚ ᱰᱟᱦᱟᱨᱟᱜ ᱠᱟᱱᱟ ᱪᱮ ᱚᱱᱟ ᱞᱟᱭᱤᱱ ᱛᱮ ᱵᱤᱥᱛᱤ ᱠᱚ ᱪᱟᱞᱟᱜ ᱠᱟᱱᱟ? ᱟᱵᱚ ᱢᱟ ᱧᱮᱞ ᱢᱮ, ᱢᱟᱲᱟᱝ ᱟᱵᱚᱣᱟᱜ ᱥᱮᱨᱣᱟ ᱨᱮ ᱞᱟᱜᱽᱲᱮ, ᱫᱚᱝ, ᱡᱷᱤᱠᱟᱹ, ᱟᱭᱢᱟ ᱚᱱᱠᱟᱜᱮ ᱰᱟᱱᱴᱟ, ᱡᱟᱦᱟᱱᱟᱜ ᱜᱮ ᱚᱱᱠᱟᱜᱮ ᱟᱹᱰᱤ ᱟᱭᱢᱟ ᱛᱟᱵᱚᱱ ᱢᱮᱱᱟᱜᱼᱟ᱾ ᱱᱤᱛᱚᱜ ᱢᱟ ᱡᱟᱦᱟᱸ ᱛᱤᱱᱟᱹᱜ ᱠᱚ ᱥᱮᱨᱮᱧᱮᱫ ᱛᱟᱵᱚᱱᱟ ᱟᱵᱚᱨᱤᱱ, ᱟᱵᱚ ᱢᱟ ᱮᱴᱟᱜ ᱰᱷᱚᱝ ᱛᱮᱠᱚ ᱥᱮᱨᱮᱧᱮᱫᱼᱟ ᱠᱚ᱾ ᱦᱟᱱᱮ ᱪᱷᱟᱹᱛᱤᱠᱟᱜ ᱤᱭᱟᱹ ᱠᱚ ᱟᱹᱜᱩ ᱠᱮᱜᱼᱟ, ᱤᱱᱥᱴᱨᱩᱢᱮᱱᱴ ᱠᱚᱠᱚ ᱟᱹᱜᱩᱭᱮᱜᱼᱟ, ᱦᱮᱱᱛᱮᱱ ᱩᱱᱠᱩᱣᱟᱜ ᱥᱮᱨᱮᱧ ᱛᱮᱜᱮ ᱵᱚᱱ ᱥᱮᱨᱮᱧ ᱠᱮᱜᱼᱟ ᱱᱤᱛᱚᱝ ᱫᱚ᱾ ᱟᱨ ᱵᱟᱠᱷᱟᱡ ᱫᱚ ᱢᱟᱲᱟᱝ ᱫᱚ ᱟᱵᱚ ᱫᱚᱵᱚᱱ ᱥᱮᱨᱮᱧ ᱛᱟᱦᱮᱸ ᱫᱚ ᱡᱮ ᱛᱤᱨᱭᱳ, ᱵᱟᱱᱟᱢ, ᱦᱟᱨᱢᱚᱱᱤ, ᱚᱱᱮ ᱚᱱᱠᱟ ᱠᱚᱜᱮ᱾ ᱟᱨ ᱱᱤᱛᱚᱜ ᱡᱟᱦᱟᱸ ᱞᱮᱠᱟ ᱥᱩᱨ ᱫᱤᱱ ᱨᱮ ᱢᱤᱫᱴᱟᱝ ᱪᱤᱛᱟᱹᱨ ᱵᱷᱟᱭᱨᱟᱞᱚᱜ ᱠᱟᱱ ᱛᱟᱦᱮᱸᱱ, ᱡᱟᱦᱟᱸ ᱱᱮᱯᱟᱞ ᱠᱷᱚᱱ ᱪᱤᱛᱟᱹᱨ ᱦᱤᱡᱩᱜ ᱠᱟᱱ ᱛᱟᱦᱮᱸᱱ, ᱡᱟᱦᱟᱸ ᱥᱟᱱᱛᱟᱲ ᱥᱮᱨᱮᱧ ᱛᱮᱦᱮᱧ ᱥᱮᱬᱟ ᱥᱮᱬᱟ ᱥᱳ ᱨᱮ ᱢᱤᱫᱴᱟᱝ ᱦᱩᱭᱩᱜ ᱠᱟᱱ ᱛᱟᱦᱮᱸᱱ ᱟᱨ ᱟᱣᱟᱨᱰ ᱦᱚᱸᱠᱚ ᱧᱟᱢᱮᱫ ᱛᱟᱦᱮᱸᱱ᱾ ᱱᱚᱝᱠᱟᱱᱟᱜ ᱛᱮᱦᱮᱧ ᱵᱷᱚᱸᱡᱽ ᱫᱤᱥᱚᱢ ᱫᱚ ᱵᱟᱝᱟ, ᱛᱮᱦᱮᱧ ᱱᱚᱣᱟ ᱥᱤᱧᱚᱛ ᱫᱤᱥᱚᱢ ᱨᱮᱜᱮ, ᱢᱮᱱᱫᱚ ᱵᱷᱟᱨᱚᱛ ᱫᱤᱥᱚᱢ ᱨᱮᱜᱮ ᱥᱟᱱᱛᱟᱲ ᱠᱚᱣᱟᱜ ᱱᱚᱝᱠᱟᱱᱟᱜ ᱥᱮᱬᱟ ᱯᱞᱟᱴᱯᱷᱚᱨᱢ ᱨᱮ ᱱᱚᱝᱠᱟᱱᱟᱜ ᱵᱟᱝ ᱵᱚᱱ ᱧᱮᱞ ᱠᱚᱣᱟ᱾ ᱪᱮᱫ ᱵᱤᱱ ᱢᱮᱱᱟ ᱱᱚᱣᱟ ᱠᱚ ᱤᱫᱤ ᱠᱟᱛᱮ? ᱱᱚᱣᱟ ᱠᱚ ᱤᱫᱤ ᱠᱟᱛᱮ ᱫᱚ ᱥᱩᱨ ᱫᱤᱱ ᱨᱮ ᱢᱤᱫᱴᱟᱝ ᱰᱤᱰᱤ ᱪᱮᱱᱮᱞ ᱵᱚᱱ ᱧᱮᱞ ᱫᱟᱲᱮᱭᱟᱜ ᱠᱟᱱᱟ, ᱥᱟᱱᱛᱟᱲᱤ ᱛᱮ ᱢᱤᱫᱴᱟᱝ ᱱᱤᱭᱩᱡᱽ ᱪᱮᱱᱮᱞ ᱦᱤᱡᱩᱜ ᱠᱟᱱᱟ᱾ ᱞᱮᱛᱟᱲ 6ᱴᱟ ᱠᱷᱚᱱ 7ᱴᱟ ᱡᱟᱦᱟᱸ ᱴᱟᱭᱤᱢ ᱛᱟᱦᱮᱱ ᱠᱟᱱᱟ, ᱥᱮᱛᱟᱜ ᱵᱟᱡᱮ, ᱧᱤᱫᱟᱹ ᱵᱟᱡᱮ ᱱᱚᱝᱠᱟ ᱜᱮ ᱛᱟᱦᱮᱱ ᱠᱟᱱᱟ, 6 ᱠᱷᱚᱱ 9 ᱵᱟᱡᱮ ᱫᱷᱟᱹᱨᱤᱡ᱾ ᱡᱟᱦᱟᱸ ᱱᱤᱛᱚᱜ ᱪᱮᱱᱮᱞ ᱨᱮ ᱵᱟᱝᱠᱷᱟᱱ ᱴᱤᱵᱷᱤ ᱪᱮᱱᱮᱞ ᱨᱮᱵᱚᱱ ᱧᱮᱞ ᱫᱟᱲᱮᱭᱟᱜ ᱠᱟᱱᱟ᱾ ᱢᱟᱲᱟᱝ ᱛᱮ ᱱᱚᱣᱟ ᱠᱚᱫᱚ ᱵᱟᱝ ᱜᱮ ᱛᱟᱦᱮᱸ ᱠᱟᱱᱟ᱾ ᱟᱫᱚ ᱵᱤᱜᱚᱛᱚ 75 ᱵᱚᱨᱥᱚ ᱦᱩᱭᱩᱜ ᱠᱟᱱᱟ ᱥᱟᱫᱷᱤᱱ ᱠᱟᱛᱮᱱ ᱨᱮᱦᱚᱸ, ᱮᱱᱠᱷᱟᱱ ᱱᱚᱣᱟ ᱠᱚ ᱵᱟᱝ ᱦᱩᱭ ᱫᱚ ᱚᱠᱟ ᱞᱮᱠᱟ, ᱟᱹᱵᱤᱱ ᱚᱠᱟ ᱞᱮᱠᱟ ᱵᱤᱱ ᱟᱹᱭᱠᱟᱹᱣᱮᱫᱼᱟ? ᱪᱮᱫᱟᱜ ᱵᱟᱝ ᱦᱩᱭᱩᱜ ᱨᱮᱱᱟᱜ ᱱᱮᱜᱽᱞᱮᱠᱴ ᱚᱠᱟᱨᱮ ᱛᱟᱦᱮᱱ ᱠᱟᱱᱟ ᱥᱮ ᱵᱟᱝ ᱵᱚᱱ? ᱱᱮᱜᱽᱞᱮᱠᱴ ᱫᱚ ᱱᱚᱣᱟ ᱨᱮᱜᱮ ᱛᱟᱦᱮᱱ ᱠᱟᱱᱟ, ᱟᱵᱚ ᱟᱵᱚ ᱛᱩᱞᱩᱡ ᱨᱮ ᱵᱟᱵᱚᱱ ᱜᱟᱯᱟᱱ ᱠᱟᱱᱟ᱾ ᱟᱹᱞᱤᱧᱟᱜ ᱥᱤᱫᱷᱟᱹ ᱠᱟᱛᱷᱟ ᱢᱮᱱᱟᱜᱼᱟ᱾ ᱪᱮᱫ ᱞᱟᱹᱜᱤᱫ ᱜᱚᱲᱚ ᱥᱚᱯᱚᱦᱚᱫ, ᱜᱚᱲᱚ ᱜᱚᱯᱚᱲᱚ ᱦᱚᱸ ᱵᱟᱵᱚᱱ ᱮᱯᱮᱢ ᱠᱟᱱᱟ, ᱵᱟᱵᱚᱱ ᱪᱟᱯᱟᱞ ᱠᱟᱱᱟ᱾ ᱟᱨ ᱟᱵᱚ ᱫᱚ ᱪᱤᱠᱟᱹᱛᱮ ᱢᱟᱲᱟᱝ ᱥᱮᱫ ᱫᱚᱵᱚᱱ ᱞᱟᱦᱟ ᱫᱟᱲᱮᱭᱟᱜᱼᱟ? ᱥᱮ ᱩᱱᱠᱩ ᱦᱤᱱᱫᱤ ᱥᱮ ᱵᱟᱝᱞᱟ ᱥᱮ ᱩᱲᱤᱭᱟᱹ, ᱩᱱᱠᱩᱣᱟᱜ ᱪᱮᱱᱮᱞ ᱞᱮᱠᱟ ᱟᱵᱚᱣᱟᱜ ᱪᱮᱱᱮᱞ ᱫᱚ ᱵᱟᱹᱱᱩᱜ ᱟᱠᱟᱫᱼᱟ᱾ ᱟᱨ ᱢᱟᱨᱟᱝ ᱢᱟᱨᱟᱝ ᱦᱚᱲ ᱠᱚᱜᱮ ᱵᱟᱠᱚ ᱜᱚᱲᱚ ᱟᱵᱚᱱ ᱠᱟᱱᱟ ᱱᱚᱣᱟ ᱠᱚᱨᱮᱱᱟᱜ, ᱟᱨ ᱪᱤᱠᱟᱹᱛᱮ ᱦᱩᱭ ᱫᱟᱲᱮᱭᱟᱜᱼᱟ ᱚᱱᱟ ᱫᱚ? ᱜᱚᱢᱠᱮ, ᱛᱮᱦᱮᱧ ᱱᱚᱣᱟ ᱥᱮᱨᱮᱧ ᱞᱟᱭᱤᱱ ᱨᱮ ᱡᱟᱦᱟᱸ ᱠᱟᱛᱷᱟ ᱞᱤᱧ ᱠᱩᱞᱤᱭᱮᱫ ᱵᱤᱱ ᱛᱟᱦᱮᱸᱫ, ᱡᱟᱦᱟᱸ ᱠᱟᱛᱷᱟ ᱟᱹᱵᱤᱱ ᱵᱤᱱ ᱫᱚᱦᱚᱭᱮᱫ ᱛᱟᱦᱮᱸᱫ, ᱱᱤᱛ ᱫᱷᱟᱹᱨᱤᱡ ᱛᱮ ᱥᱮᱨᱮᱧ ᱨᱮᱱᱟᱜ ᱠᱮᱨᱤᱭᱟᱨ ᱚᱠᱟ ᱞᱮᱠᱟ ᱢᱮᱱᱟᱜᱼᱟ? ᱱᱤᱛᱚᱜ ᱛᱤᱨᱞᱟᱹ ᱠᱚ ᱱᱚᱣᱟ ᱨᱮ ᱟᱹᱰᱤᱜᱟᱱ ᱵᱚᱱ ᱧᱮᱞᱮᱫ ᱠᱚᱣᱟ, ᱛᱤᱨᱞᱟᱹ ᱠᱚ ᱥᱮᱨᱮᱧ ᱞᱟᱭᱤᱱ ᱨᱮ ᱪᱮ ᱛᱮᱦᱮᱧ ᱠᱷᱮᱨᱣᱟᱲ ᱦᱚᱯᱚᱱ ᱠᱚ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱵᱚᱱᱟ, ᱠᱮ ᱡᱩᱣᱟᱹᱱ ᱠᱚ ᱢᱮᱱᱟᱜ ᱠᱚᱣᱟ, ᱱᱚᱣᱟ ᱨᱮ ᱛᱤᱱᱟᱹᱜ ᱦᱤᱡᱩᱜ ᱛᱤᱱᱟᱹᱜ ᱞᱟᱹᱠᱛᱤ ᱠᱟᱱᱟ? ᱮᱠᱫᱚᱢ ᱟᱵᱚᱣᱟᱜ ᱢᱟᱲᱟᱝ ᱠᱷᱚᱱᱟᱜ ᱥᱮᱨᱣᱟ ᱠᱷᱚᱱᱟᱜ ᱢᱮᱱᱟᱜ ᱛᱟᱵᱚᱱᱟ᱾ ᱟᱵᱚ ᱫᱚ ᱥᱮᱨᱮᱧ, ᱫᱩᱨᱟᱹᱝ, ᱦᱮᱱ ᱛᱮᱱ ᱯᱨᱚᱠᱟᱨ ᱮᱱᱮᱡ ᱥᱮᱨᱮᱧ ᱫᱚ ᱟᱵᱚᱣᱟᱜ ᱫᱚ ᱞᱟᱹᱠᱛᱤ ᱜᱮ ᱠᱟᱱᱟ, ᱵᱟᱝ ᱢᱮᱱᱛᱮ ᱫᱚ ᱵᱟᱝᱜᱮ᱾ ᱟᱨ ᱱᱤᱛᱚᱝ ᱡᱟᱦᱟᱸ ᱛᱤᱱᱟᱹᱜ ᱛᱤᱨᱞᱟᱹ ᱦᱚᱯᱚᱱ ᱠᱚᱠᱚ ᱦᱤᱡᱩᱜ ᱠᱟᱱᱟ, ᱡᱟᱦᱟᱸ ᱛᱤᱱᱟᱹᱜ ᱜᱮ ᱜᱟᱭᱱᱟᱦᱟᱨ ᱠᱚᱠᱚ ᱵᱮᱱᱟᱣ ᱟᱠᱟᱱᱟ, ᱩᱱᱠᱩ ᱫᱚ ᱴᱷᱤᱠ ᱜᱮᱭᱟ, ᱱᱟᱯᱟᱭ ᱟᱭᱢᱟ ᱡᱟᱭᱜᱟ ᱨᱮ ᱱᱚᱝᱠᱟᱱᱟᱜ ᱪᱤᱛᱟᱹᱨ ᱦᱤᱡᱩᱜ ᱠᱟᱱ ᱛᱟᱦᱮᱸᱱ, ᱥᱩᱨ ᱫᱤᱱ ᱨᱮ ᱟᱯᱮ ᱥᱟᱱᱟᱢ ᱫᱤᱥᱚᱢ ᱦᱚᱲ ᱠᱚ ᱱᱚᱣᱟ ᱠᱟᱛᱷᱟ ᱞᱮ ᱧᱮᱞ ᱦᱚᱪᱚᱭᱮᱫ ᱯᱮ ᱛᱟᱦᱮᱸᱱ᱾ ᱡᱟᱛᱨᱟ ᱯᱟᱹᱴᱤ ᱜᱮ ᱱᱚᱝᱠᱟᱱᱟᱜ ᱪᱤᱛᱟᱹᱨ ᱵᱚᱱ ᱧᱮᱞᱮᱫ ᱛᱟᱦᱮᱸᱱ, ᱞᱮᱛᱟᱲ ᱟᱵᱚᱨᱮᱱ ᱦᱚᱲ ᱟᱵᱚ ᱜᱮᱠᱚ ᱮᱲᱮᱭᱮᱫ ᱠᱚᱣᱟ᱾ ᱪᱮᱫ ᱡᱟᱦᱟᱸ ᱞᱮᱠᱟ ᱯᱟᱹᱴᱤ ᱠᱚ ᱵᱮᱱᱟᱣᱮᱫᱼᱟ, ᱯᱟᱹᱴᱤ ᱨᱟᱹᱯᱩᱫᱚᱜ ᱠᱟᱱᱟ, ᱵᱟᱝ ᱠᱚ ᱥᱳᱭᱮᱫᱼᱟ, ᱡᱟᱦᱟᱸ ᱯᱷᱚᱞᱚ ᱨᱮ ᱱᱚᱝᱠᱟᱱᱟᱜ ᱪᱤᱛᱟᱹᱨ ᱨᱮ ᱮᱴᱠᱮᱴᱚᱬᱮ ᱞᱮᱛᱟᱲ ᱟᱯᱮ ᱥᱳᱥᱟᱞ ᱢᱤᱰᱤᱭᱟ ᱛᱟᱞᱟᱛᱮ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱱ᱾ ᱜᱚᱢᱠᱮ, ᱛᱮᱦᱮᱧ ᱱᱚᱣᱟ ᱢᱤᱣᱡᱤᱠ ᱡᱚᱜᱚᱛ ᱨᱮᱦᱚᱸ ᱚᱱᱠᱟ ᱦᱩᱭᱩᱜ ᱠᱟᱱᱟ ᱠᱤ? ᱚᱱᱠᱟ ᱢᱟ ᱟᱹᱞᱤᱧ ᱢᱟ ᱵᱟᱹᱞᱤᱧ ᱴᱷᱤᱠᱟᱹᱭᱮᱫᱼᱟ ᱛᱚ, ᱴᱷᱤᱠ ᱜᱮᱞᱤᱧ ᱵᱩᱡᱷᱟᱹᱣᱮᱫᱼᱟ᱾ ᱟᱨ ᱡᱟᱦᱟᱸ ᱡᱟᱛᱨᱟ ᱨᱮᱱᱟᱜ ᱠᱟᱛᱷᱟ, ᱚᱱᱟ ᱫᱚ ᱡᱟᱦᱟᱸᱭ ᱠᱚ ᱯᱷᱟᱭᱱᱮᱱᱥᱮᱫᱼᱟ ᱠᱚ, ᱩᱱᱠᱩ ᱫᱚ ᱟᱨ ᱥᱟᱹᱦᱤ ᱠᱟᱛᱷᱟ ᱭᱟ ᱯᱮᱢᱮᱱᱴ ᱵᱟᱠᱚ ᱧᱟᱢᱮᱫᱼᱟ, ᱫᱚᱨᱢᱟ ᱵᱟᱠᱚ ᱮᱢᱟ ᱠᱚ ᱠᱟᱱᱟ᱾ ᱠᱷᱟᱹᱞᱤ ᱟᱠᱚ ᱫᱚ ᱥᱩᱫᱷᱩ ᱟᱠᱚᱣᱟᱜ ᱞᱟᱡ ᱠᱚ ᱟᱹᱥᱩᱞᱮᱜᱼᱟ, ᱟᱨ ᱡᱟᱦᱟᱸ ᱛᱤᱱᱟᱹᱜ ᱯᱚᱨᱤᱵᱟᱨ ᱛᱟᱠᱚ ᱢᱮᱱᱟᱜ ᱠᱚᱣᱟ, ᱩᱱᱠᱩ ᱫᱚ ᱪᱮᱫ ᱦᱚᱸ ᱵᱟᱠᱚ ᱧᱟᱢ ᱫᱟᱲᱮᱭᱟᱜ ᱠᱟᱱᱟ ᱱᱚᱣᱟ ᱠᱚ᱾ ᱱᱚᱣᱟ ᱢᱟᱲᱟᱝ ᱨᱮ ᱡᱟᱦᱟᱸ ᱠᱟᱛᱷᱟ ᱵᱤᱱ ᱫᱚᱦᱚᱭᱮᱫ ᱛᱟᱦᱮᱸᱫ, ᱡᱟᱦᱟᱸ ᱟᱹᱵᱤᱱᱟᱜ ᱥᱮᱨᱮᱧ, ᱴᱚᱯ ᱥᱮᱨᱮᱧ ᱡᱮᱛᱮ ᱵᱮᱲᱮ ᱨᱤᱞ ᱠᱮᱥᱮᱴ ᱚᱠᱛᱚ ᱨᱮ ᱛᱟᱦᱮᱸ ᱠᱟᱱᱟ, ᱡᱟᱦᱟᱸ ᱴᱚᱯ ᱥᱮᱨᱮᱧ, ᱡᱟᱦᱟᱸ ᱮᱜᱳ ᱪᱟᱢᱯᱟ ᱵᱟᱦᱟ, ᱱᱚᱣᱟ ᱮᱜᱳ ᱪᱟᱢᱯᱟ ᱵᱟᱦᱟ ᱱᱤᱛᱠᱟᱨ ᱡᱩᱜᱽ ᱨᱮᱱ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱱᱚᱣᱟ ᱠᱚ ᱥᱮᱨᱮᱧ ᱠᱚ ᱟᱸᱡᱚᱢ ᱟᱠᱟᱫ ᱠᱤ ᱵᱟᱝ ᱠᱚ ᱟᱸᱡᱚᱢ ᱟᱠᱟᱫ, ᱪᱮ ᱟᱠᱚᱣᱟᱜ ᱞᱩᱛᱩᱨ ᱨᱮ ᱵᱟᱝ ᱜᱮ ᱥᱮᱴᱮᱨ ᱟᱠᱟᱱᱟ? ᱠᱷᱟᱴᱚ ᱫᱷᱟᱨᱟᱛᱮ ᱦᱩᱱᱟᱹᱝ ᱱᱟᱥᱮ ᱵᱤᱱ ᱟᱹᱲᱛᱤ ᱧᱚᱜᱟ, ᱠᱷᱟᱴᱚ ᱫᱷᱟᱨᱟᱛᱮ ᱠᱟᱹᱴᱤᱡ ᱫᱤᱥᱚᱢ ᱦᱚᱲ ᱠᱚ ᱟᱹᱵᱤᱱᱟᱜ ᱡᱟᱦᱟᱸ ᱥᱮᱨᱮᱧ ᱟᱨ ᱚᱠᱟ ᱤᱭᱟᱹ ᱨᱮ ᱧᱟᱢᱚᱜᱚᱜᱼᱟ, ᱱᱚᱣᱟ ᱦᱟᱸᱜ ᱞᱤᱧ ᱠᱩᱞᱤ ᱵᱤᱱᱟ᱾ ᱚᱱᱟ ᱫᱚ ᱪᱮᱫ ᱞᱤᱧ ᱢᱮᱱᱟ, ᱠᱚᱯᱤᱨᱟᱭᱤᱴ ᱟᱠᱟᱫ ᱠᱚ, ᱟᱹᱰᱤ ᱫᱤᱱ ᱨᱮᱱᱟᱜ ᱥᱮᱨᱮᱧ ᱠᱟᱱᱟ, 1986 ᱨᱮᱱᱟᱜ ᱥᱮᱨᱮᱧ ᱠᱟᱱ ᱛᱟᱹᱞᱤᱧᱟ, ᱮᱜᱳ ᱪᱟᱢᱯᱟ ᱵᱟᱦᱟ ᱫᱚ᱾ ᱠᱟᱹᱡ ᱫᱷᱟᱨᱟ ᱞᱤᱧ ᱟᱸᱡᱚᱢ ᱟᱵᱤᱱᱟ ᱠᱚᱲᱟ ᱟᱲᱟᱝ ᱛᱮᱜᱮ, ᱴᱷᱤᱠ ᱜᱮᱭᱟ? ᱮ ᱜᱳ ᱪᱟᱢᱯᱟ ᱵᱟᱦᱟ, ᱵᱩᱨᱩ ᱫᱷᱟᱨᱮ ᱨᱮᱢ ᱵᱟᱦᱟ ᱟᱠᱟᱱᱟ, ᱥᱚᱛᱮᱢ ᱟᱸᱫᱳᱲᱟ᱾ ᱱᱤᱛ ᱡᱟᱦᱟᱸ ᱜᱚᱢᱠᱮ ᱛᱤᱠᱤᱱ ᱵᱚᱱ ᱧᱮᱞᱮᱫ ᱠᱟᱱ ᱛᱟᱦᱮᱱᱟ, ᱥᱤᱫᱟᱹ ᱥᱤᱢᱟᱹᱞ ᱴᱩᱰᱩ ᱜᱚᱢᱠᱮ ᱛᱤᱠᱤᱱ ᱡᱟᱦᱟᱸ ᱠᱷᱟᱴᱚ ᱨᱟᱦᱟ ᱨᱟᱥᱟ ᱠᱤᱱ ᱟᱬᱛᱤᱭᱮᱫ ᱛᱟᱦᱮᱸᱫ, ᱱᱚᱣᱟ ᱥᱮᱨᱮᱧ ᱡᱟᱦᱟᱸ ᱫᱚ 1986 ᱨᱮ ᱡᱟᱦᱟᱸ ᱯᱷᱮᱢᱚᱥ ᱴᱚᱯ ᱥᱮᱨᱮᱧ ᱛᱟᱦᱮᱸ ᱠᱟᱱᱟ ᱥᱟᱱᱛᱟᱲ ᱡᱚᱜᱚᱛ ᱨᱮ, ᱯᱩᱭᱞᱩ ᱯᱩᱭᱞᱩ ᱡᱮᱛᱮ ᱵᱮᱲᱮ ᱥᱮᱨᱮᱧ ᱦᱤᱡᱩᱜ ᱠᱟᱱ ᱛᱟᱦᱮᱸᱫ, ᱡᱟᱦᱟᱸ ᱥᱮᱨᱮᱧ ᱥᱟᱱᱛᱟᱲ ᱥᱮᱨᱮᱧ ᱨᱮᱠᱚᱨᱰᱤᱝᱚᱜ ᱠᱟᱱ ᱛᱟᱦᱮᱸᱫ, ᱩᱱ ᱚᱠᱛᱚ ᱨᱮ ᱱᱚᱣᱟ ᱴᱚᱯ ᱥᱮᱨᱮᱧ ᱛᱟᱦᱮᱸ ᱠᱟᱱ ᱛᱟᱦᱮᱸᱫ᱾ ᱛᱮᱦᱮᱧ ᱠᱷᱟᱴᱚ ᱠᱟᱛᱷᱟ ᱵᱚᱱ ᱵᱟᱲᱟᱭ ᱧᱚᱜᱟ, ᱱᱚᱣᱟ ᱠᱷᱚᱱ ᱟᱨᱦᱚᱸ ᱵᱤᱥᱛᱤ ᱠᱟᱛᱷᱟ ᱟᱹᱠᱤᱱ ᱴᱷᱮᱱ ᱠᱷᱚᱱ ᱵᱚᱱ ᱵᱟᱲᱟᱭᱟ᱾ ᱜᱚᱢᱠᱮ, ᱱᱤᱛᱚᱜ ᱫᱷᱟᱹᱨᱤᱡ ᱛᱮ ᱥᱮᱨᱮᱧ ᱞᱟᱭᱤᱱ ᱨᱮ ᱱᱤᱛᱚᱜ ᱟᱹᱵᱤᱱ ᱚᱠᱟ ᱞᱟᱭᱤᱱ ᱨᱮ ᱱᱤᱛᱚᱜ ᱵᱤᱱ ᱠᱟᱹᱢᱤ ᱠᱟᱱᱟ? ᱱᱤᱛᱚᱝ ᱫᱚ ᱟᱹᱞᱤᱧ ᱫᱚ, ᱦᱳᱭ, ᱥᱟᱱᱛᱟᱲ ᱡᱚᱜᱚᱛ ᱫᱚ ᱩᱱᱠᱩ ᱫᱚ ᱟᱹᱞᱤᱧ ᱫᱚ ᱵᱟᱠᱚ ᱯᱷᱟᱭᱱᱮᱱᱥᱮᱫ ᱞᱤᱧᱟ᱾ ᱢᱤᱫᱴᱟᱝ ᱟᱹᱞᱤᱧ ᱫᱚ ᱫᱤᱞᱞᱤ ᱨᱤᱱᱤᱡ ᱢᱤᱫᱴᱟᱝ ᱢᱮᱱᱟᱭᱟ, ᱥᱚᱱᱛᱳᱥ ᱠᱩᱢᱟᱨ ᱥᱟᱨᱟᱥ, ᱩᱱᱤ ᱯᱷᱟᱭᱱᱮᱱᱥᱮᱫ ᱞᱤᱧᱟᱭ᱾ ᱟᱨ ᱩᱱᱤ ᱚᱠᱟ ᱪᱮᱱᱮᱞ ᱪᱮ ᱚᱠᱟ? ᱚᱱᱟ ᱫᱚ ᱟᱹᱞᱤᱧᱟᱜ ᱪᱮᱱᱮᱞ ᱠᱟᱱᱟ, ᱥᱩᱨ ᱥᱟᱱᱛᱟᱞᱤ᱾ ᱥᱩᱨ ᱥᱟᱱᱛᱟᱞᱤ᱾ ᱦᱳᱭ᱾ ᱟᱨ ᱱᱚᱣᱟ ᱥᱩᱨ ᱥᱟᱱᱛᱟᱞᱤ ᱨᱮᱫᱚ ᱴᱳᱴᱟᱞ ᱟᱹᱵᱤᱱᱟᱜ ᱡᱟᱦᱟᱸ ᱛᱤᱱᱟᱹᱜ ᱜᱮ ᱮᱛᱚᱦᱚᱵ ᱠᱷᱚᱱ ᱥᱮᱨᱮᱧ ᱢᱮᱱᱟᱜᱼᱟ, ᱡᱚᱛᱚ ᱥᱮᱨᱮᱧ ᱧᱟᱢᱚᱜᱚᱜᱼᱟ ᱪᱮ ᱵᱟᱝ ᱜᱮ? ᱡᱚᱛᱚ ᱥᱮᱨᱮᱧ ᱫᱚ ᱵᱟᱭ ᱧᱟᱢᱚᱜᱚᱜᱼᱟ, ᱡᱟᱦᱟᱸ ᱛᱤᱱᱟᱹᱜ ᱵᱷᱟᱭᱨᱟᱞᱚᱜ ᱠᱟᱱᱟ, ᱚᱱᱮ ᱥᱩᱨ ᱥᱟᱱᱛᱟᱞᱤ ᱨᱮᱜᱮ ᱯᱮ ᱧᱮᱞ ᱧᱟᱢᱟ ᱟᱹᱞᱤᱧᱟᱜ ᱥᱮᱨᱮᱧ ᱫᱚ, ᱡᱟᱦᱟᱸ ᱛᱤᱱᱟᱹᱜ ᱜᱮ ᱢᱮᱱᱟᱜ ᱟᱠᱟᱫ, ᱵᱮᱱᱟᱣ ᱠᱟᱱᱟ, ᱫᱤᱞᱞᱤ ᱠᱷᱚᱱᱟᱜ ᱜᱮ ᱵᱮᱱᱟᱣ ᱟᱠᱟᱱᱟ ᱟᱨ ᱚᱸᱰᱮ ᱠᱷᱚᱱᱟᱜ ᱜᱮ ᱵᱷᱟᱭᱨᱟᱞᱚᱜ ᱠᱟᱱᱟ᱾ ᱱᱤᱛᱚᱜ ᱯᱨᱮᱡᱮᱱᱴ ᱨᱮ ᱟᱹᱵᱤᱱᱟᱜ ᱠᱤᱪᱷᱩ ᱥᱮᱨᱮᱧ ᱱᱚᱝᱠᱟᱱᱟᱜ ᱠᱤᱪᱷᱩ ᱨᱮᱠᱚᱨᱰᱤᱝ ᱢᱮᱱᱟᱜᱼᱟ ᱠᱤ ᱱᱤᱛᱚᱜ, ᱡᱟᱦᱟᱸ ᱥᱮᱨᱮᱧ ᱠᱚ ᱱᱤᱛᱚᱜ ᱵᱤᱱ ᱟᱲᱟᱜ ᱟᱠᱟᱫᱼᱟ ᱪᱮ ᱵᱟᱝᱜᱮ? ᱦᱮᱸ, ᱟᱲᱟᱜ ᱟᱠᱟᱫ ᱞᱤᱧ, ᱢᱤᱫᱴᱟᱝ ᱮᱱᱤᱢᱮᱥᱚᱱ ᱵᱮᱱᱟᱣ ᱟᱠᱟᱱ ᱛᱟᱹᱞᱤᱧᱟ, ᱦᱟᱹᱠᱩᱭ ᱠᱷᱟᱫᱽ ᱵᱟᱫᱟᱜ ᱠᱟᱱᱟ, ᱚᱱᱟ ᱮᱱᱤᱢᱮᱥᱚᱱ ᱵᱮᱱᱟᱣ ᱟᱠᱟᱱᱟ ᱫᱤᱞᱞᱤ ᱠᱷᱚᱱ ᱜᱮ᱾ ᱱᱚᱣᱟ ᱨᱮᱫᱚ ᱪᱮᱫ ᱞᱮᱠᱟᱱ ᱠᱟᱛᱷᱟ ᱠᱚ ᱢᱮᱱᱟᱜᱼᱟ? ᱡᱟᱦᱟᱸ ᱥᱮᱨᱮᱧ ᱢᱤᱫᱴᱟᱝ ᱵᱮᱱᱟᱣ ᱠᱚᱜᱼᱟ, ᱢᱤᱫᱴᱟᱝ ᱦᱤᱥᱴᱨᱤ ᱛᱟᱦᱮᱱᱟ, ᱡᱟᱦᱟᱸ ᱚᱱᱟ ᱨᱮᱱᱟᱝ ᱤᱢᱟᱡᱤᱱ ᱠᱟᱛᱮ ᱡᱟᱦᱟᱸ ᱥᱮᱨᱮᱧ ᱠᱚ ᱚᱞᱚᱜᱚᱜᱼᱟ, ᱡᱟᱦᱟᱸ ᱥᱟᱱᱟᱢ ᱵᱷᱤᱡᱩᱣᱟᱞ ᱵᱚᱱ ᱯᱨᱚᱫᱚᱨᱥᱚᱱᱟ, ᱪᱮ ᱚᱱᱟ ᱥᱮᱨᱮᱧ ᱨᱟᱦᱟᱛᱮ ᱚᱱᱟ ᱵᱚᱱ ᱟᱹᱭᱠᱟᱹᱣ ᱦᱚᱪᱚ ᱠᱚᱣᱟ᱾ ᱛᱮᱦᱮᱧ ᱥᱮᱨᱮᱧ ᱡᱚᱜᱚᱛ ᱨᱮ ᱱᱚᱣᱟ ᱟᱹᱵᱤᱱ ᱚᱠᱟ ᱞᱮᱠᱟᱱᱟᱜ ᱥᱮᱨᱮᱧ ᱡᱟᱦᱟᱸ ᱱᱤᱛᱚᱜ ᱨᱤᱞᱤᱡᱚᱜ ᱠᱟᱱ ᱛᱟᱵᱤᱱᱟ? ᱱᱤᱛᱚᱝ ᱫᱚ ᱚᱱᱟ ᱡᱟᱦᱟᱸ ᱮᱱᱤᱢᱮᱥᱚᱱ ᱵᱮᱱᱟᱣ ᱟᱠᱟᱱ ᱛᱟᱹᱞᱤᱧᱟ, ᱚᱱᱟ ᱫᱚ ᱦᱟᱹᱠᱩ ᱵᱟᱯᱞᱟ ᱨᱮᱱᱟᱜ ᱢᱮᱱᱟᱜᱼᱟ᱾ ᱯᱩᱴᱷᱤ ᱦᱟᱹᱠᱩ, ᱰᱟᱹᱴᱠᱟᱹ ᱦᱟᱹᱠᱩ, ᱟᱭᱢᱟ ᱢᱮᱱᱟᱜ ᱟᱠᱟᱫ ᱠᱚᱣᱟ᱾ ᱢᱟᱹᱜᱽᱨᱤ ᱦᱟᱹᱠᱩ, ᱵᱳᱣᱟᱲ ᱦᱟᱹᱠᱩ, ᱰᱷᱚᱸᱲ, ᱦᱮᱱ ᱛᱮᱱ ᱯᱨᱚᱠᱟᱨ ᱚᱱᱠᱟ ᱜᱮ ᱢᱮᱱᱟᱜ ᱟᱠᱟᱫ ᱠᱚᱣᱟ᱾ ᱚᱱᱟ ᱫᱚ ᱮᱱᱤᱢᱮᱥᱚᱱ ᱫᱟᱣᱟᱨᱟ ᱛᱮ ᱵᱮᱱᱟᱣ ᱟᱠᱟᱱᱟ, ᱚᱱᱟ ᱥᱮᱨᱮᱧ ᱟᱠᱟᱫ ᱞᱤᱧ ᱚᱱᱟ ᱫᱚ᱾ ᱟᱪᱪᱷᱟ᱾ ᱛᱮᱦᱮᱧ ᱡᱩᱣᱟᱹᱱ ᱠᱚ ᱡᱟᱦᱟᱸᱭ ᱠᱚ ᱚᱞᱚᱜ ᱯᱟᱲᱦᱟᱜ ᱠᱟᱱᱟ, ᱦᱩᱰᱤᱧ ᱩᱢᱮᱨ ᱠᱷᱚᱱ ᱡᱟᱦᱟᱸᱭ ᱠᱩᱠᱢᱩ ᱠᱚ ᱵᱮᱱᱟᱣᱟ, ᱢᱮᱱᱫᱚ ᱯᱷᱤᱭᱩᱪᱟᱨ ᱞᱟᱹᱜᱤᱫ ᱡᱟᱦᱟᱸ ᱢᱤᱫᱴᱟᱝ ᱥᱮᱬᱟ ᱜᱳᱞ ᱠᱚ ᱵᱮᱱᱟᱣᱟ, ᱢᱮᱱᱫᱚ ᱢᱤᱫᱴᱟᱝ ᱟᱜᱟᱢ ᱰᱟᱦᱟᱨ ᱠᱚ ᱩᱭᱦᱟᱹᱨᱟ, ᱛᱮᱦᱮᱧ ᱡᱮ ᱡᱟᱦᱟᱨ ᱯᱨᱚᱯᱷᱮᱥᱚᱱ ᱠᱚ ᱵᱟᱪᱷᱟᱣᱟ, ᱢᱮᱱᱫᱚ ᱢᱤᱫᱴᱟᱝ ᱜᱤᱫᱽᱨᱟᱹ ᱠᱟᱹᱴᱤᱡ ᱨᱮ ᱚᱞᱚᱜ ᱠᱷᱟᱱᱮ ᱩᱱᱤ ᱩᱭᱦᱟᱹᱨᱟᱭ, "ᱤᱧ ᱫᱩᱧ ᱰᱟᱠᱛᱚᱨᱚᱜᱼᱟ", ᱚᱠᱚᱭ ᱩᱭᱦᱟᱹᱨᱟ, "ᱤᱧ ᱫᱩᱧ ᱮᱠᱴᱚᱨᱚᱜᱼᱟ", ᱟᱨ ᱚᱠᱚᱭ ᱩᱭᱦᱟᱹᱨᱟ, "ᱤᱧ ᱫᱚ ᱥᱮᱬᱟ ᱚᱯᱷᱤᱥᱚᱨᱤᱧ ᱵᱮᱱᱟᱣᱟ"᱾ ᱛᱮᱦᱮᱧ ᱱᱚᱣᱟ ᱯᱷᱤᱞᱢ ᱞᱟᱭᱤᱱ ᱨᱮ ᱥᱮ ᱛᱮᱦᱮᱧ ᱱᱚᱣᱟ ᱥᱮᱨᱮᱧ ᱡᱚᱜᱚᱛ ᱨᱮ ᱡᱟᱦᱟᱸᱭ ᱱᱟᱣᱟ ᱯᱤᱲᱦᱤ ᱠᱚᱠᱚ ᱦᱤᱡᱩᱜ ᱠᱟᱱᱟ, ᱱᱩᱠᱩ ᱞᱟᱹᱜᱤᱫ ᱪᱮᱫ ᱠᱷᱟᱴᱚ ᱢᱮᱥᱮᱡᱽ ᱵᱤᱱ? ᱱᱚᱣᱟ ᱫᱚ ᱠᱩᱨᱩᱢᱩᱴᱩ ᱡᱚᱛᱚ ᱥᱮᱫ ᱜᱮ ᱧᱮᱞ ᱯᱮ, ᱥᱮᱨᱮᱧ ᱡᱚᱜᱚᱛ ᱨᱮᱫᱚ ᱩᱱᱟᱹᱜ ᱞᱚᱜᱚᱱ ᱫᱚ ᱟᱞᱚᱯᱮ ᱦᱤᱡᱩᱜᱼᱟ, ᱠᱤᱱᱛᱩ ᱟᱯᱮᱭᱟᱜ ᱡᱟᱦᱟᱸ ᱛᱤᱱᱟᱹᱜ ᱜᱮ ᱤᱭᱟᱹ ᱢᱮᱱᱟᱜ ᱛᱟᱯᱮᱭᱟ, ᱫᱟᱹᱭᱠᱟᱹ ᱢᱮᱱᱟᱜ ᱟᱠᱟᱫ ᱛᱟᱯᱮᱭᱟ, ᱡᱮ ᱚᱞᱚᱜ ᱯᱟᱲᱦᱟᱣ ᱦᱚᱸ ᱥᱮᱬᱟᱭ ᱯᱮ, ᱥᱟᱶ ᱥᱟᱶᱛᱮ ᱥᱮᱨᱮᱧ ᱦᱚᱸ ᱥᱮᱬᱟᱭ ᱯᱮ, ᱨᱩ ᱦᱚᱸ ᱥᱮᱬᱟᱭ ᱯᱮ, ᱡᱟᱦᱟᱸ ᱞᱮᱠᱟ ᱟᱵᱚᱣᱟᱜ ᱥᱮᱨᱣᱟ ᱨᱮ ᱟᱞᱚ ᱟᱫᱚᱜ ᱢᱟ ᱛᱟᱵᱚ᱾